ᱡᱚᱛᱚ ᱠᱚ ᱡᱤᱥᱩ ᱢᱟᱨᱟᱝ, ᱤᱧ ᱟᱯᱮᱨᱮᱱ ᱵᱤᱥᱟᱞ ᱟᱨ ᱤᱥᱥᱚᱨᱟᱜ ᱡᱤᱣᱮᱫ ᱠᱟᱛᱷᱟ ᱮᱯᱤᱥᱳᱰ ᱨᱮ ᱡᱚᱛᱚ ᱦᱚᱲᱤᱧ ᱟᱛᱟᱝ ᱮᱫ ᱯᱮᱭᱟ ᱟᱨᱤᱧ ᱡᱚᱦᱟᱨ ᱟᱯᱮ ᱠᱟᱱᱟ᱾ ᱛᱮᱦᱮᱧ ᱫᱚ ᱵᱤᱥᱮᱥ ᱵᱚᱱ ᱜᱟᱯᱟᱞ ᱢᱟᱨᱟᱣᱟ ᱥᱟᱹᱫᱷᱤᱱ ᱟᱨ ᱜᱩᱞᱟᱢ ᱠᱚ ᱵᱟᱵᱚᱫ ᱛᱮ᱾ ᱮᱱᱛᱮ ᱛᱮᱦᱮᱧ ᱫᱚᱵᱚᱱ ᱧᱮᱞ ᱞᱮᱠᱷᱟᱡ ᱟᱹᱰᱤ ᱟᱭᱢᱟ ᱜᱚᱴᱮᱡ ᱟᱵᱚ ᱠᱚᱣᱟᱜ ᱠᱟᱹᱞᱤᱥᱤᱭᱟᱹ ᱢᱟᱱᱰᱤᱨ ᱠᱚᱨᱮ ᱱᱤᱭᱟᱹ ᱜᱩᱞᱟᱢ ᱡᱤᱱᱤᱥ ᱫᱚ ᱦᱮᱡ ᱵᱚᱞᱚ ᱤᱫᱤᱭᱟᱠᱟᱱᱟ᱾ ᱟᱨ ᱛᱮᱦᱮᱧ ᱫᱚ ᱚᱱᱟ ᱵᱟᱵᱚᱫ ᱛᱮᱜᱮ ᱵᱤᱥᱮᱥ ᱤᱧ ᱜᱟᱯᱟᱞ ᱢᱟᱨᱟᱣ ᱛᱟᱵᱚᱱᱟ᱾ ᱚᱱᱟ ᱫᱚᱵᱚᱱ ᱧᱟᱢ ᱠᱮᱭᱟ ᱡᱚᱦᱚᱱ ᱵᱷᱟᱜᱤ ᱥᱚᱢᱵᱟᱫ 8ᱟᱜ ᱦᱟᱹᱴᱤᱧ ᱟᱨ 31 ᱠᱟᱹᱞᱤ ᱠᱷᱚᱱ 34 ᱠᱟᱹᱞᱤ ᱦᱟᱹᱵᱤᱡ᱾ ᱡᱤᱥᱩ ᱧᱩᱛᱩᱢ ᱛᱮᱧ ᱯᱟᱲᱦᱟᱣ ᱟᱸᱡᱚᱢ ᱵᱚᱱ ᱠᱟᱱᱟ᱾ ᱱᱚᱝᱠᱟᱭ ᱢᱮᱱᱫᱟᱭ, ᱠᱷᱟᱱ ᱡᱤᱥᱩ ᱫᱚ ᱩᱱᱠᱩ ᱯᱟᱹᱛᱭᱟᱹᱣᱟᱫᱤ ᱡᱤᱦᱩᱫᱤᱭᱮ ᱢᱮᱛᱟᱣᱟᱫ ᱠᱚᱣᱟ, ᱟᱯᱮ ᱫᱚ ᱤᱧᱟᱜ ᱠᱟᱛᱷᱟ ᱨᱮᱯᱮ ᱛᱟᱦᱮᱸ ᱤᱫᱤ ᱞᱮᱱᱠᱷᱟᱱ, ᱮᱸᱰᱮᱠᱷᱟᱱ ᱥᱟᱹᱨᱤᱜᱮ ᱤᱧ ᱨᱮᱱ ᱪᱮᱞᱟ ᱠᱟᱱᱟ ᱯᱮ᱾ ᱥᱟᱹᱨᱤᱭᱟᱜ ᱛᱮᱫ ᱵᱟᱰᱟᱭ ᱩᱨᱩᱢ ᱢᱟ, ᱟᱨ ᱥᱟᱹᱨᱤᱭᱟᱜ ᱛᱮᱫ ᱫᱚ ᱥᱟᱹᱫᱷᱤᱱ ᱯᱮᱭᱟ᱾ ᱨᱚᱲ ᱨᱩᱣᱟᱹᱲ ᱟᱫᱮᱭᱟᱠᱚ, ᱟᱵᱨᱟᱦᱟᱢ ᱨᱮᱱ ᱵᱚᱸᱥ ᱠᱟᱱᱟᱞᱮ, ᱟᱨ ᱛᱤᱥ ᱦᱚᱸ ᱚᱠᱚᱭ ᱴᱷᱮᱱ ᱵᱟᱞᱮ ᱜᱩᱞᱟᱢ ᱟᱠᱟᱱᱟ᱾ ᱪᱤᱠᱟᱹᱛᱮ ᱟᱢ ᱫᱚᱢ ᱢᱮᱱ ᱮᱫᱟ, ᱵᱟᱝᱢᱟ ᱥᱟᱹᱫᱷᱤᱱ ᱯᱮ ᱦᱩᱭᱩᱜᱼᱟ? ᱡᱤᱥᱩ ᱫᱚ ᱨᱚᱲ ᱨᱩᱣᱟᱹᱲᱟᱫ ᱠᱚᱣᱟ, ᱥᱟᱹᱨᱤ ᱥᱟᱹᱨᱤᱜᱤᱧ ᱢᱮᱛᱟ ᱯᱮ ᱠᱟᱱᱟ, ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱢᱮᱱ᱾ ᱱᱚᱰᱮ ᱫᱚ ᱱᱚᱝᱠᱟᱭ ᱢᱮᱱᱫᱟ᱾ ᱤᱧ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ, ᱱᱚᱰᱮ ᱫᱚ ᱯᱮᱭᱟ ᱠᱟᱛᱷᱟ ᱵᱚᱱ ᱵᱟᱲᱟᱭ ᱧᱟᱢ ᱮᱫᱟ᱾ ᱯᱟᱹᱦᱤᱞᱟᱜ ᱫᱚᱵᱚᱱ ᱵᱟᱲᱟᱭ ᱧᱟᱢ ᱮᱫᱟ ᱡᱮ ᱡᱤᱥᱩ ᱢᱟᱹᱥᱤ ᱫᱚᱭ ᱢᱮᱛᱟ ᱠᱚ ᱠᱟᱱᱟ, ᱤᱧᱟᱜ ᱠᱟᱛᱷᱟ ᱯᱮ ᱪᱟᱞᱟᱣ ᱞᱮᱱᱠᱷᱟᱱ, ᱩᱱᱠᱩ ᱫᱚᱠᱚ ᱢᱮᱱᱟ ᱡᱤᱥᱩ ᱨᱮᱱ ᱪᱮᱞᱟᱭ ᱢᱮᱛᱟ ᱠᱚ ᱠᱟᱱᱟ᱾ ᱟᱨ ᱫᱚᱥᱨᱟ ᱫᱚᱠᱚ ᱢᱮᱱᱫᱟ, ᱩᱱ ᱡᱚᱠᱷᱟᱡ ᱨᱮᱱ ᱦᱚᱲ ᱫᱚ, ᱭᱤᱦᱩᱫᱤ ᱡᱟᱹᱛ ᱠᱚᱫᱚ ᱟᱵᱨᱟᱦᱟᱢ ᱨᱮᱱ ᱵᱚᱸᱥ ᱠᱟᱱ ᱠᱚ, ᱱᱤᱭᱟᱹ ᱨᱮ ᱢᱤᱫᱴᱮᱱ ᱚᱦᱚᱝᱠᱟᱨ ᱛᱮᱠᱚ ᱯᱮᱨᱮᱡ ᱟᱠᱟᱱ ᱛᱟᱦᱮᱸ ᱠᱟᱱᱟ᱾ ᱟᱨ ᱚᱱᱟ ᱨᱮᱠᱚ ᱨᱚᱲᱮᱫ ᱠᱟᱱ ᱛᱟᱦᱮᱱᱟ, ᱟᱞᱮ ᱫᱚᱞᱮ ᱟᱵᱨᱟᱦᱟᱢ ᱨᱮᱱ ᱵᱚᱸᱥ ᱠᱟᱱᱟᱞᱮ, ᱟᱞᱮ ᱫᱚ ᱪᱤᱠᱟᱹᱛᱮ ᱜᱩᱞᱟᱢ ᱞᱮ ᱠᱷᱟᱴᱟᱣ ᱠᱚᱜᱼᱟ? ᱟᱨ ᱛᱮᱥᱟᱨ ᱫᱚᱭ ᱢᱮᱱᱫᱟ ᱡᱮ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟ ᱠᱚ᱾ ᱛᱮᱦᱮᱧ ᱵᱚᱱ ᱧᱮᱞ ᱞᱮᱠᱷᱟᱡ ᱡᱮ ᱡᱤᱥᱩ ᱢᱟᱹᱥᱤ ᱨᱮᱱ ᱪᱮᱞᱟ ᱵᱚᱱ ᱧᱩᱢ ᱦᱚᱪᱚᱜ ᱠᱟᱱ ᱠᱷᱟᱡ, ᱛᱟᱦᱚᱞᱮ ᱩᱱᱤ ᱠᱟᱛᱷᱟ ᱵᱚᱱ ᱟᱸᱡᱚᱢ ᱟᱨ ᱚᱱᱟ ᱞᱮᱠᱟ ᱵᱚᱱ ᱪᱟᱞᱟᱜ, ᱛᱚᱵᱮ ᱟᱹᱱᱤᱡ ᱵᱚᱱ ᱢᱮᱱ ᱫᱟᱲᱮᱭᱟᱜᱼᱟ, ᱦᱮᱸ, ᱤᱧ ᱫᱚ ᱡᱤᱥᱩ ᱨᱮᱱ ᱪᱮᱞᱟ ᱠᱟᱹᱱᱟᱹᱧ᱾ ᱯᱟᱹᱦᱤᱞᱟᱜ᱾ ᱟᱨ ᱫᱚᱥᱟᱨᱟᱜ ᱵᱚᱱ ᱧᱮᱞ ᱮᱫᱟ, ᱟᱞᱚ ᱜᱮᱵᱚᱱ ᱟᱥᱚᱜ ᱡᱮ ᱤᱧ ᱫᱚᱧ ᱤᱥᱟᱹᱭ ᱠᱟᱱᱟ, ᱤᱧ ᱫᱚ ᱥᱮᱨᱢᱟ ᱡᱤᱭᱚᱱᱤᱧ ᱧᱟᱢᱟ ᱢᱮᱱ ᱠᱟᱛᱮᱫ ᱫᱚ᱾ ᱮᱱᱛᱮ ᱩᱱ ᱡᱚᱠᱷᱟᱡ ᱩᱱᱠᱩ ᱟᱵᱨᱟᱦᱟᱢ ᱨᱮᱱ ᱵᱚᱸᱥ ᱠᱚᱫᱚ ᱚᱱᱟ ᱠᱚ ᱨᱚᱲᱮᱫ ᱠᱟᱱ ᱛᱟᱦᱮᱱᱟ, "ᱤᱧ ᱫᱚᱧ ᱟᱵᱨᱟᱦᱟᱢ ᱨᱮᱱ ᱵᱚᱸᱥ ᱠᱟᱹᱱᱟᱹᱧ᱾" ᱢᱮᱱᱠᱷᱟᱱ ᱱᱚᱰᱮ ᱫᱚᱭ ᱢᱮᱱᱫᱟ, "ᱟᱞᱮ ᱜᱮᱵᱚᱱ ᱟᱥᱚᱜ ᱡᱮ ᱤᱥᱟᱹᱭ ᱠᱟᱱᱛᱮ ᱤᱧ ᱫᱚ ᱥᱮᱨᱢᱟ ᱡᱤᱭᱚᱱ ᱜᱤᱧ ᱧᱟᱢᱟ", ᱱᱤᱭᱟᱹᱭ ᱢᱮᱱ ᱦᱚᱪᱚᱭᱮᱫᱟ᱾ ᱟᱨ ᱛᱮᱥᱟᱨᱟᱜ ᱫᱚᱭ ᱢᱮᱱ ᱦᱚᱪᱚᱭᱮᱫᱟ, ᱢᱤᱫ ᱠᱮ ᱢᱤᱫ ᱦᱚᱲ ᱫᱚ ᱜᱩᱞᱟᱢ᱾ ᱢᱮᱱ ᱫᱟᱲᱮᱭᱟᱜᱼᱟ ᱵᱚᱱ, ᱪᱤᱠᱟᱛᱮ ᱟᱞᱮ ᱫᱚ ᱜᱩᱞᱟᱢ ᱞᱮ ᱠᱷᱟᱴᱟᱜ ᱠᱟᱱᱟ? ᱚᱱᱟ ᱫᱚ ᱱᱤᱭᱟᱹ ᱞᱮᱠᱟᱛᱮ, ᱮᱱᱛᱮ ᱱᱤᱛ ᱦᱚᱸ ᱱᱟᱣᱟ ᱥᱚᱢᱟᱡᱽ ᱨᱮ ᱦᱮᱡ ᱠᱟᱛᱮ ᱦᱚᱸ ᱵᱤᱲᱤ, ᱪᱩᱴᱤ, ᱛᱷᱟᱢᱟᱠᱩᱨ, ᱜᱟᱸᱡᱟ, ᱵᱷᱟᱝ, ᱯᱟᱹᱣᱨᱟᱹ, ᱦᱟᱺᱰᱤ, ᱞᱟᱴᱜᱷᱟᱴ ᱟᱨ ᱜᱟᱱ ᱵᱟᱡᱟᱨ ᱛᱮ ᱟᱵᱚ ᱫᱚ ᱜᱩᱞᱟᱢ ᱵᱚᱱ ᱠᱷᱟᱴᱟᱜ ᱠᱟᱱᱟ᱾ ᱟᱨ ᱚᱱᱟ ᱨᱮᱜᱮᱭ ᱢᱮᱱᱫᱟ ᱡᱮ ᱱᱤᱭᱟᱹ ᱠᱚ ᱪᱟᱹᱞᱤ ᱪᱚᱞᱚᱱ ᱫᱚ ᱢᱤᱫᱴᱮᱱ ᱱᱟᱣᱟ ᱥᱤᱨᱡᱚᱱ ᱨᱮ ᱦᱮᱡ ᱠᱟᱛᱮ ᱦᱩᱭᱩᱜ ᱠᱟᱱᱟ᱾ ᱟᱨ ᱚᱱᱟ ᱨᱮᱜᱮ ᱵᱚᱱ ᱧᱮᱞ ᱞᱮᱠᱷᱟᱱ ᱢᱟᱨᱮ ᱥᱚᱢᱟᱡᱽ ᱨᱮᱱ ᱭᱟᱹᱦᱩᱫᱤ ᱡᱟᱹᱛ ᱟᱨ ᱱᱟᱣᱟ ᱥᱚᱢᱟᱡᱽ ᱨᱮᱱ ᱟᱵᱚ ᱠᱚ ᱡᱟᱦᱟᱱᱟᱜ ᱛᱚᱯᱷᱟᱛ ᱫᱚ ᱵᱟᱹᱱᱩᱜ ᱛᱟᱵᱚᱱᱟ᱾ ᱟᱨ ᱚᱱᱟ ᱨᱮᱜᱮ ᱵᱟᱭᱵᱮᱞ ᱫᱚ ᱟᱵᱚ ᱫᱚᱭ ᱩᱥᱠᱩᱨᱮᱫ ᱵᱚᱱ ᱠᱟᱱᱟ᱾ ᱮᱱᱛᱮ ᱯᱟᱹᱦᱤᱞ ᱫᱚ ᱩᱱᱤ ᱨᱮᱱ ᱪᱮᱞᱟ ᱠᱟᱱ ᱠᱷᱟᱡ ᱫᱚᱵᱚᱱ ᱩᱱᱤᱭᱟᱜ ᱠᱟᱛᱷᱟ ᱵᱚᱱ ᱟᱸᱡᱚᱢ ᱟᱨ ᱩᱱᱤᱭᱟᱜ ᱦᱩᱠᱩᱢ ᱞᱮᱠᱟ ᱵᱚᱱ ᱪᱟᱞᱟᱜ᱾ ᱫᱚᱥᱟᱨ ᱨᱮᱫᱚ ᱟᱞᱮ ᱜᱮᱵᱚᱱ ᱟᱥᱚᱜ ᱡᱮ ᱤᱧ ᱫᱚᱧ ᱤᱥᱟᱹᱭ ᱠᱟᱱᱛᱮ ᱥᱮᱨᱢᱟ ᱡᱤᱭᱚᱱ ᱜᱤᱧ ᱪᱟᱞᱟᱜᱼᱟ᱾ ᱮᱱᱛᱮ ᱤᱥᱟᱹᱭ ᱠᱟᱱ ᱠᱷᱟᱱ ᱢᱤᱫᱴᱮᱱ ᱤᱥᱟᱹᱭ ᱨᱮᱱᱟᱜ ᱨᱤᱛᱤ ᱨᱮᱣᱟᱡᱽ ᱥᱮ ᱢᱤᱫᱴᱮᱱ ᱵᱷᱟᱹᱜᱤ ᱜᱩᱱ ᱫᱚ ᱟᱢᱨᱮ ᱩᱫᱩᱜ ᱢᱮ᱾ ᱟᱨ ᱛᱮᱥᱟᱨᱟᱜ, ᱟᱵᱚ ᱫᱚ ᱜᱩᱞᱟᱢ ᱫᱚ ᱟᱞᱚ ᱵᱚᱱ ᱠᱷᱟᱴᱟᱜ᱾ ᱟᱨ ᱱᱤᱭᱟᱹ ᱠᱟᱛᱷᱟ ᱛᱮ ᱱᱤᱭᱟᱹ ᱩᱥᱠᱩᱨ ᱦᱚᱪᱚᱭᱮᱫ ᱵᱚᱱ ᱠᱟᱱᱟ, ᱟᱵᱚ ᱫᱚ ᱱᱟᱣᱟ ᱥᱚᱢᱟᱡᱽ ᱨᱮᱱ ᱠᱟᱱ ᱠᱟᱨᱚᱱ ᱛᱮ ᱟᱵᱚ ᱫᱚ ᱥᱟᱱᱟᱢᱟᱜ ᱱᱟᱣᱟᱱᱟᱜ ᱡᱟᱹᱨᱩᱲ ᱟᱵᱚᱱ ᱠᱟᱱᱟ᱾ ᱪᱮᱫ ᱞᱮᱠᱟ? ᱟᱵᱚᱣᱟᱜ ᱛᱟᱦᱮᱱ ᱛᱟᱯᱟᱦᱮᱱ, ᱟᱵᱚᱣᱟᱜ ᱨᱚᱲ ᱞᱟᱸᱫᱟ, ᱟᱵᱚᱣᱟᱜ ᱟᱹᱨᱤᱪᱟᱹᱞᱤ ᱠᱚ, ᱥᱟᱱᱟᱢᱟᱜ ᱫᱚ ᱥᱟᱹᱨᱤ ᱠᱷᱨᱤᱥᱴᱟᱱ ᱜᱷᱟᱨᱚᱸᱡᱽ ᱨᱮᱱᱟᱜ ᱢᱤᱫᱴᱮᱱ ᱥᱟᱹᱨᱤ ᱵᱤᱥᱣᱟᱹᱥᱤ ᱞᱮᱠᱟ ᱵᱚᱱ ᱵᱟᱲᱟᱭ ᱦᱚᱪᱚᱜ᱾ ᱟᱨ ᱱᱤᱭᱟᱹ ᱜᱮ ᱟᱵᱚ ᱫᱚ ᱛᱮᱦᱮᱧᱟᱜ ᱯᱟᱴ ᱛᱮᱫᱚ ᱱᱤᱭᱟᱹ ᱵᱚᱱ ᱵᱟᱲᱟᱭ ᱧᱟᱢ ᱮᱫᱟ᱾ ᱱᱤᱭᱟᱹ ᱠᱟᱛᱷᱟ ᱛᱮ ᱱᱤᱭᱟᱹᱧ ᱩᱥᱠᱩᱨᱮᱫ ᱵᱚᱱ ᱠᱟᱱᱟ, ᱟᱵᱚ ᱫᱚ ᱱᱟᱣᱟ ᱥᱤᱨᱡᱚᱱ ᱨᱮᱱ ᱠᱟᱱᱟ ᱵᱚᱱ ᱟᱨ ᱱᱟᱣᱟ ᱜᱮᱵᱚᱱ ᱛᱟᱦᱮᱱ, ᱢᱟᱨᱮ ᱞᱮᱠᱟ ᱫᱚ ᱟᱞᱚ᱾ ᱮᱱᱛᱮ ᱢᱟᱨᱮ ᱠᱚ ᱩᱱᱠᱩ ᱜᱷᱚᱢᱚᱸᱰ ᱛᱮ ᱠᱚ ᱛᱟᱦᱮᱸ ᱠᱟᱱ ᱡᱮ ᱤᱧ ᱫᱚᱧ ᱟᱵᱨᱟᱦᱟᱢ ᱨᱮᱱ ᱦᱚᱯᱚᱱ ᱠᱟᱱᱟ, ᱚᱱᱠᱟ ᱫᱚ ᱟᱞᱚ ᱜᱮᱵᱚᱱ ᱦᱩᱭᱩᱜ ᱡᱮ ᱤᱧ ᱫᱚᱧ ᱤᱥᱟᱹᱭ ᱠᱟᱱᱟ᱾ ᱮᱱᱛᱮ ᱟᱵᱚ ᱫᱚ ᱤᱥᱥᱚᱨ ᱨᱮᱱ ᱢᱤᱫᱴᱮᱱ ᱵᱟᱪᱷᱟᱣᱟᱱ ᱦᱚᱯᱚᱱ ᱟᱨ ᱦᱚᱯᱚᱱ ᱮᱨᱟ ᱜᱷᱟᱨᱚᱸᱡᱽ ᱨᱮᱱ ᱠᱟᱱᱟ ᱵᱚᱱ᱾ ᱟᱨ ᱚᱱᱟ ᱛᱮᱜᱮ ᱟᱵᱚᱣᱟᱜ ᱪᱟᱹᱞᱤ ᱪᱚᱞᱚᱱ ᱫᱚ ᱢᱤᱫᱴᱮᱱ ᱥᱟᱹᱨᱤ ᱠᱷᱨᱤᱥᱴᱟᱱ ᱜᱷᱟᱨᱚᱸᱡᱽ ᱞᱮᱠᱟ ᱜᱮ ᱦᱩᱭᱩᱜ᱾ ᱱᱤᱭᱟᱹ ᱠᱟᱛᱷᱟ ᱯᱮ ᱠᱩᱥᱤᱭᱟᱜ ᱠᱷᱟᱡ ᱠᱚᱢᱮᱱᱴ ᱯᱮ, ᱟᱨ ᱤᱧ ᱞᱟᱹᱭᱟ ᱱᱤᱭᱟᱹ ᱠᱟᱛᱷᱟ ᱛᱮ ᱟᱰᱮ ᱯᱟᱥᱮ ᱨᱮᱱ ᱦᱚᱲ ᱦᱚᱸ ᱩᱥᱠᱩᱨ ᱠᱚᱯᱮ, ᱚᱠᱚᱭ ᱠᱚᱫᱚ ᱵᱤᱲᱤ ᱪᱩᱴᱤ ᱟᱨ ᱮᱢᱟᱱ ᱛᱮᱱᱟᱜ ᱛᱮᱠᱚ ᱛᱮᱱ ᱚᱪᱚ ᱟᱠᱟᱱ, ᱩᱱᱠᱩ ᱦᱚᱸ ᱩᱪᱩᱨ ᱠᱚᱯᱮ᱾ ᱮᱱᱛᱮ ᱵᱟᱰᱟᱭᱟᱵᱚᱱ ᱱᱤᱭᱟᱹ ᱫᱷᱟᱹᱨᱛᱤ ᱫᱚ ᱢᱩᱪᱟᱹᱫ ᱴᱷᱮᱡ ᱦᱮᱡ ᱟᱠᱟᱱᱟ᱾ ᱫᱷᱟᱹᱨᱛᱤ ᱥᱮᱥᱚᱜ ᱫᱤᱱ ᱦᱮᱡ ᱥᱩᱨ ᱟᱠᱟᱱᱟ᱾ ᱟᱨ ᱚᱱᱟ ᱛᱮᱜᱮ ᱟᱵᱚ ᱦᱚᱸᱵᱚᱱ ᱥᱟᱯᱲᱟᱜ ᱟᱨ ᱟᱰᱮ ᱯᱟᱥᱮ ᱨᱮᱱ ᱦᱚᱸᱵᱚᱱ ᱥᱟᱯᱲᱟᱣ ᱠᱚ ᱤᱥᱥᱚᱨᱟᱜ ᱨᱟᱡᱽ ᱞᱟᱹᱜᱤᱫ ᱛᱮ᱾ ᱡᱚᱛᱚ ᱦᱚᱲ ᱜᱮ ᱤᱧ ᱯᱟᱦᱴᱟ ᱥᱮᱫ ᱠᱷᱚᱡ ᱡᱤᱥᱩ ᱢᱟᱨᱟᱝ ᱡᱚᱦᱟᱨ, ᱟᱨᱦᱚᱸ ᱵᱚᱱ ᱧᱟᱯᱟᱢᱚᱜᱼᱟ᱾